ᱥᱟᱱᱟᱢ ᱠᱚ ᱡᱚᱦᱟᱨ ᱜᱮ᱾ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱜᱮᱱ ᱥᱟᱠᱟᱢ ᱯᱟᱦᱴᱟ ᱥᱮᱱ ᱠᱷᱚᱱ ᱥᱟᱹᱜᱩᱱ ᱟᱛᱟᱝ ᱫᱟᱨᱟᱢ᱾ ᱢᱟ ᱛᱚᱵᱮ ᱠᱷᱟᱱ ᱛᱮᱦᱮᱧ ᱯᱮ ᱧᱮᱞ ᱫᱟᱲᱮᱭᱟᱜ ᱠᱟᱱᱟ ᱟᱞᱮᱭᱟᱜ ᱴᱤᱢ, ᱟᱨ ᱵᱮᱵᱤᱢ ᱧᱮᱞᱮ ᱯᱮ ᱱᱟᱥᱮᱱᱟᱜ ᱩᱫᱟᱥ ᱢᱮᱱᱟᱭᱟ, ᱡᱷᱟᱱᱰᱟ ᱤᱭᱟᱹ ᱥᱟᱵ ᱟᱠᱟᱫᱮᱭᱟ, ᱦᱮᱸ ᱪᱮ᱾ ᱟᱨ ᱛᱮᱦᱮᱧ ᱫᱚᱞᱮ ᱦᱮᱡ ᱟᱠᱟᱱᱟ ᱥᱟᱨᱱᱟᱛᱷ᱾ ᱟᱹᱰᱤ ᱫᱤᱱ ᱨᱮ ᱢᱤᱫ ᱫᱷᱟᱣ ᱥᱟᱨᱱᱟᱛᱷ ᱞᱮ ᱫᱮᱠᱷᱟᱣᱟᱫ ᱯᱮᱭᱟ, ᱟᱨ ᱫᱚᱦᱲᱟ ᱫᱮᱞᱟ ᱵᱚᱱ ᱥᱟᱨᱱᱟᱛᱷ ᱞᱮ ᱫᱮᱠᱷᱟᱣ ᱯᱮᱭᱟ᱾ ᱴᱤᱠᱤᱴ ᱠᱚᱞᱮ ᱴᱤᱠᱤᱴ ᱴᱷᱤᱠ ᱠᱟᱜᱼᱟ᱾ ᱵᱟᱹᱵᱩ, ᱴᱤᱠᱤᱴ ᱫᱮᱠᱷᱟᱣ᱾ ᱱᱚᱜᱼᱚᱭ ᱛᱟᱨᱟ ᱴᱤᱠᱤᱴ ᱟᱠᱟᱫ ᱞᱮ, ᱦᱮᱸ ᱪᱮ? ᱟᱨ ᱱᱚᱰᱮᱱᱟᱜ ᱴᱤᱠᱤᱴ ᱫᱚ 25 ᱴᱟᱠᱟ ᱠᱟᱛᱮ ᱠᱮᱥ ᱛᱮ, ᱚᱱᱞᱟᱭᱤᱱ ᱛᱮ ᱠᱷᱟᱱ ᱫᱚ 20 ᱴᱟᱠᱟ, ᱟᱨ 15 ᱵᱚᱪᱷᱚᱨ ᱠᱷᱚᱱ ᱠᱟᱹᱴᱤᱡ ᱜᱤᱫᱽᱨᱟᱹ ᱫᱚ ᱯᱷᱨᱤ ᱜᱮᱭᱟ, ᱚᱱᱟ ᱠᱷᱚᱱ ᱪᱮᱛᱟᱱ ᱫᱚ ᱴᱤᱠᱤᱴ ᱞᱟᱜᱟᱜᱼᱟ᱾ ᱫᱮᱞᱟ ᱵᱚᱱ ᱛᱚᱵᱮ ᱠᱷᱟᱱ ᱢᱟᱲᱟᱝ ᱥᱮᱱ ᱱᱤᱛᱚᱝ ᱫᱚ ᱥᱟᱨᱱᱟᱛᱷ ᱠᱚᱱᱴᱤᱱᱤᱭᱩ ᱛᱟᱦᱮᱱ ᱯᱮ᱾ ᱮᱠᱥᱴᱨᱟ ᱵᱟᱡᱮᱴ ᱢᱟᱲᱟᱝ ᱵᱚᱱ ᱧᱮᱞᱟ, ᱚᱱᱟ ᱯᱚᱨᱮ ᱛᱮ ᱦᱟᱱᱛᱮᱱᱟᱜ ᱡᱟᱦᱟᱸ ᱵᱩᱫᱽᱫᱷᱚ ᱢᱩᱨᱛᱤ ᱢᱟᱨᱟᱝ ᱠᱚ ᱛᱮᱭᱟᱨ ᱟᱠᱟᱱᱟ, ᱚᱸᱰᱮ ᱛᱟᱭᱚᱢᱮᱜᱼᱟ ᱞᱮ᱾ ᱪᱤᱠᱟᱹᱛᱮ ᱚᱸᱰᱮ ᱠᱷᱚᱱ ᱟᱹᱰᱤ ᱡᱤᱞᱤᱧ ᱯᱟᱨᱚᱢ ᱠᱟᱱᱟ, ᱜᱟᱹᱰᱤ ᱫᱚᱦᱚ ᱨᱮᱱᱟᱜ ᱠᱟᱹᱴᱤᱡ ᱱᱟᱥᱮᱱᱟᱜ ᱚᱥᱩᱵᱤᱫᱷᱟ ᱢᱮᱱᱟᱜᱼᱟ᱾ ᱛᱮᱦᱮᱧ ᱫᱚ 26 ᱡᱟᱱᱩᱣᱟᱨᱤ ᱠᱟᱱᱟ᱾ ᱦᱳᱭ, ᱛᱚ᱾ ᱚᱱᱟᱛᱮ ᱵᱷᱤᱲ ᱵᱷᱟᱲ ᱤᱭᱟᱹ ᱠᱟᱱᱟ᱾ ᱫᱮᱞᱟ ᱵᱚᱱ ᱛᱚᱵᱮ᱾ ᱟᱯᱮ ᱧᱮᱞ ᱫᱟᱲᱮᱭᱟᱜ ᱠᱟᱱᱟ, ᱱᱚᱣᱟ ᱫᱚ ᱴᱤᱠᱤᱴ ᱠᱟᱣᱩᱱᱴᱟᱨ ᱠᱟᱱᱟ, ᱚᱸᱰᱮ ᱦᱚᱲ ᱠᱚ ᱞᱟᱭᱤᱱ ᱟᱠᱟᱱᱟ ᱠᱚ᱾ ᱟᱨ ᱫᱮᱞᱟ ᱵᱚᱱ᱾ ᱦᱳᱭ, ᱱᱚᱜᱼᱚ ᱱᱚᱝᱠᱟ ᱛᱮ ᱱᱟᱦᱟᱜ ᱱᱟᱛᱮ ᱢᱟᱲᱟᱝ ᱥᱮᱱ ᱞᱮ ᱪᱟᱞᱟᱜ ᱠᱟᱱᱟᱞᱮ, ᱦᱮᱸ ᱪᱮ᱾ ᱦᱟᱱᱮ ᱦᱟᱱᱛᱮ ᱨᱮ ᱜᱮᱴ ᱢᱮᱱᱟᱜᱼᱟ, ᱴᱤᱠᱤᱴ ᱠᱚ ᱡᱚᱛᱚ ᱡᱩᱛᱟᱹ ᱟᱠᱟᱱᱟ᱾ ᱟᱨ ᱱᱟᱦᱟᱜ ᱱᱟᱛᱮ ᱡᱟᱦᱟᱸᱧ ᱫᱮᱠᱷᱟᱣ ᱠᱮᱫ ᱛᱟᱵᱚᱱ ᱱᱤᱛᱚᱜ, ᱱᱚᱛᱮ ᱫᱚ ᱦᱟᱱᱛᱮ ᱠᱷᱚᱱ ᱫᱚᱞᱮ ᱦᱮᱡ ᱮᱱᱟ, ᱦᱟᱱᱛᱮ ᱠᱷᱚᱱ ᱫᱚ ᱮᱦᱚᱵ ᱵᱟᱞᱮ ᱫᱮᱠᱷᱟᱣᱟᱫ ᱯᱮᱭᱟ, ᱮᱱ ᱨᱮᱦᱚᱸ ᱜᱮ ᱱᱟᱦᱟᱜ ᱫᱮᱞᱟ ᱵᱚᱱ ᱠᱚᱱᱴᱤᱱᱤᱭᱩ ᱛᱟᱦᱮᱱ ᱯᱮ ᱱᱟᱦᱟᱜ, ᱟᱨᱦᱚᱸ ᱢᱟᱲᱟᱝ ᱥᱮᱱ ᱯᱮ ᱧᱮᱞ ᱫᱟᱲᱮᱭᱟᱜ ᱛᱟᱵᱚᱱᱟ᱾ ᱟᱨ ᱱᱚᱝᱠᱟ ᱫᱚ ᱱᱚᱰᱮ ᱥᱟᱨᱱᱟᱛᱷ ᱨᱮᱱᱟᱜ ᱡᱟᱦᱟᱸ ᱛᱤᱱᱟᱹᱜ ᱦᱮᱱᱰᱤᱠᱨᱟᱯᱷᱴ ᱠᱚ ᱮᱢᱟᱱ ᱠᱚ ᱫᱚᱠᱟᱱ ᱠᱚ ᱤᱭᱟᱹ ᱟᱠᱟᱫ, ᱫᱚᱠᱟᱱ ᱟᱠᱟᱫ ᱠᱚ᱾ ᱟᱨ ᱢᱤᱢᱤᱫᱴᱟᱝ ᱢᱟ ᱫᱚᱠᱟᱱ ᱢᱟ ᱵᱟᱞᱮ ᱫᱮᱠᱷᱟᱣ ᱫᱟᱲᱮᱭᱟᱯᱮ, ᱮᱱᱠᱷᱟᱱ ᱱᱚᱰᱮ ᱠᱷᱚᱱ ᱜᱮ ᱱᱟᱦᱟᱜ ᱧᱮᱞ ᱯᱮ, ᱫᱷᱤᱱᱟᱹᱝ ᱚᱰᱚᱠ ᱠᱟᱛᱮ ᱡᱩᱫᱤ ᱱᱟᱦᱟᱜ ᱜᱟᱱᱚᱜ ᱠᱟᱱᱟ ᱩᱱ ᱡᱚᱠᱷᱚᱱ ᱞᱮ ᱫᱮᱠᱷᱟᱣ ᱟᱯᱮᱭᱟ, ᱟᱨ ᱵᱟᱝᱠᱷᱟᱱ ᱫᱚ ᱫᱮᱞᱟ ᱵᱚᱱ ᱢᱟᱲᱟᱝ ᱥᱮᱱ ᱧᱮᱞ ᱤᱫᱤ ᱵᱚᱱ᱾ ᱫᱮᱞᱟ, ᱦᱟᱱᱮ ᱦᱟᱸᱰᱮ ᱯᱨᱚᱵᱮᱥ ᱮᱱᱴᱨᱤ ᱠᱚ ᱢᱮᱱᱮᱫᱼᱟ ᱠᱚ᱾ ᱟᱨ ᱱᱚᱣᱟ ᱫᱚᱠᱚ ᱢᱮᱛᱟᱜ ᱠᱟᱱᱟ ᱠᱚ ᱟᱨᱠᱤᱭᱳᱞᱚᱡᱤᱠᱟᱞ ᱥᱟᱨᱵᱷᱮ ᱚᱯᱷ ᱤᱱᱰᱤᱭᱟ ᱯᱟᱦᱴᱟ ᱥᱮᱱ ᱠᱷᱚᱱ, ᱡᱟᱦᱟᱸ ᱥᱚᱝᱨᱚᱠᱷᱚᱱ ᱵᱷᱟᱨᱚᱛ ᱥᱚᱨᱠᱟᱨ ᱤᱭᱟᱹ ᱟᱠᱟᱫᱼᱟ, ᱚᱱᱟ ᱯᱟᱦᱴᱟ ᱥᱮᱱ ᱠᱷᱚᱱ ᱦᱟᱸᱜ ᱱᱚᱰᱮ ᱫᱚ ᱱᱚᱣᱟ ᱠᱚᱨᱮᱱᱟᱜ ᱨᱚᱠᱠᱷᱚᱱ ᱵᱮᱠᱠᱷᱚᱱ ᱫᱚ ᱦᱩᱭᱩᱜ ᱠᱟᱱᱟ᱾ ᱱᱚᱜᱼᱚᱭ ᱧᱮᱞ ᱯᱮ ᱛᱟᱵᱚᱱ, ᱤᱭᱟᱹ ᱞᱮᱵᱮᱞ ᱰᱟᱭᱟᱜᱨᱟᱢ ᱠᱟᱱᱟ ᱱᱟᱦᱟᱜ, ᱪᱮᱫ ᱪᱮᱫ ᱵᱷᱤᱛᱨᱤ ᱢᱮᱱᱟᱜᱼᱟ, ᱵᱟᱥ ᱱᱚᱜᱼᱚ ᱱᱚᱣᱟ ᱠᱚ ᱫᱮᱠᱷᱟᱣ ᱟᱠᱟᱫᱼᱟ ᱵᱷᱤᱛᱨᱤ ᱥᱮᱱ, ᱱᱚᱣᱟ ᱜᱮᱵᱚᱱ ᱧᱮᱞᱟ᱾ ᱚᱱᱠᱟ ᱫᱚ ᱢᱟᱲᱟᱝ ᱨᱮᱦᱚᱸ ᱯᱮ ᱧᱮᱞ ᱟᱠᱟᱫ ᱜᱮᱭᱟ᱾ ᱟᱨ ᱵᱩᱠᱤᱝ ᱨᱮᱱᱟᱜ ᱥᱴᱮᱴᱟᱥ ᱫᱚ ᱚᱱᱮ ᱚᱸᱰᱮ ᱯᱮ ᱧᱮᱞ ᱫᱟᱲᱮᱭᱟᱜ ᱠᱟᱱᱟ ᱛᱟᱵᱚᱱ, ᱚᱱᱮ 1 ᱠᱷᱚᱱ 5 ᱵᱷᱤᱛᱨᱤ ᱨᱮᱫᱚ ᱚᱱᱮ ᱤᱱᱟᱹᱜ ᱤᱱᱟᱹᱜ ᱠᱟᱛᱮᱫ ᱜᱟᱭᱤᱰᱟᱜ ᱱᱚᱣᱟ ᱫᱚ ᱯᱷᱤᱥ ᱠᱟᱱᱟ, ᱮᱴᱟᱜ ᱵᱩᱠᱤᱝ ᱫᱚ ᱵᱟᱝ, ᱜᱟᱭᱤᱰ ᱤᱭᱟᱹ ᱠᱟᱱᱟ᱾ ᱜᱟᱭᱤᱰ ᱡᱩᱫᱤᱢ ᱵᱩᱠᱤᱝ ᱠᱷᱟᱱ ᱱᱚᱜᱼᱚ ᱱᱚᱝᱠᱟ ᱤᱭᱟᱹᱜᱼᱟ᱾ ᱵᱚᱞᱚ ᱩᱛᱟᱹᱨ ᱱᱟᱞᱮ᱾ ᱱᱩᱠᱩ ᱠᱚ ᱦᱤᱡᱩᱜ ᱠᱟᱱ ᱛᱟᱞᱮᱭᱟ᱾ ᱵᱟᱥ, ᱚᱱᱠᱟᱛᱮ᱾ ᱵᱟᱹᱵᱩ, ᱦᱟᱭ ᱵᱟᱭ ᱠᱚ, ᱚᱠᱚᱭ ᱦᱚᱸ ᱵᱟᱯᱮ ᱦᱟᱭ ᱵᱟᱭᱮᱫ ᱫᱚ᱾ ᱵᱮᱵᱤ, ᱦᱟᱭ ᱢᱮ᱾ ᱱᱤᱛᱚᱝ ᱫᱚ ᱫᱮᱞᱟ ᱱᱚᱜᱼᱚᱭ ᱞᱮ ᱵᱚᱞᱚ ᱩᱛᱟᱹᱨ ᱠᱟᱱᱟ᱾ ᱟᱨ ᱱᱚᱜᱼᱚᱭ ᱵᱟᱦᱨᱮ ᱫᱤᱥᱚᱢ ᱦᱚᱲ ᱠᱚᱦᱚᱸ ᱠᱚ ᱦᱮᱡ ᱟᱠᱟᱱᱟ ᱡᱚᱛᱚ ᱜᱮ᱾ ᱫᱮᱞᱟ ᱵᱚᱱ ᱱᱤᱛᱚᱝ ᱫᱚ ᱦᱟᱱᱛᱮ᱾ ᱫᱟᱜ ᱱᱚᱰᱮ ᱫᱚ ᱰᱨᱤᱝᱠᱤᱝ ᱣᱟᱴᱟᱨ ᱠᱟᱱᱟ᱾ ᱥᱟᱢᱵᱟᱣ ᱫᱟᱲᱮᱭᱟᱜ ᱵᱚᱱ ᱠᱷᱟᱱ ᱚᱸᱰᱮ ᱧᱩ ᱮᱱᱟᱝ ᱠᱚ ᱤᱭᱟᱹ ᱟᱠᱟᱫ, ᱥᱟᱢᱵᱟᱣ ᱫᱚ ᱯᱟᱞᱮᱱ ᱵᱟᱝ ᱜᱮ᱾ ᱱᱚᱜᱼᱚ ᱱᱚᱰᱮ ᱢᱚᱴᱟᱢᱩᱴᱤ ᱧᱮᱞ ᱯᱮ ᱱᱟᱦᱟᱜ, ᱱᱚᱜᱼᱚ ᱱᱚᱝᱠᱟᱛᱮ ᱧᱮᱞ ᱯᱮ ᱛᱟᱵᱚᱱ, ᱦᱮᱸ, ᱩᱱᱟᱹᱜ ᱡᱤᱞᱤᱧ᱾ ᱚᱱᱠᱟ ᱛᱮᱜᱮ ᱱᱟᱦᱟᱜ ᱜᱚᱴᱟ ᱞᱮ ᱟᱥᱮᱱ ᱯᱮᱭᱟ ᱛᱟᱵᱚᱱ, ᱦᱮᱸ ᱪᱮ᱾ ᱟᱨ ᱛᱮᱦᱮᱧ ᱫᱚ ᱥᱠᱩᱞ ᱜᱤᱫᱽᱨᱟᱹ ᱠᱚᱠᱚ ᱦᱮᱡ ᱵᱟᱲᱟ ᱟᱠᱟᱱᱟ, ᱩᱱᱠᱩ ᱠᱚ᱾ ᱱᱚᱜᱼᱚᱭ ᱧᱮᱞ ᱯᱮ, ᱦᱤᱡᱩᱜ ᱠᱟᱱᱟ ᱠᱚ ᱱᱩᱠᱩ ᱛᱟᱞᱮ ᱟᱞᱮ ᱨᱮᱱ᱾ ᱫᱮᱞᱟ, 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 ᱦᱤᱡᱩᱜ ᱯᱮ ᱫᱮᱞᱟ᱾ ᱦᱮᱸ᱾ ᱫᱮᱞᱟ ᱵᱚᱱ ᱛᱚᱵᱮ ᱠᱷᱟᱱ ᱢᱟᱲᱟᱝ ᱥᱮᱱ ᱵᱚᱱ ᱧᱮᱞ ᱞᱮᱜᱮ᱾ ᱫᱮᱞᱟ ᱵᱚᱱ ᱱᱤᱛᱚᱝ ᱫᱚ ᱦᱟᱱᱛᱮ ᱨᱮ ᱪᱟᱞᱟᱜ ᱟᱵᱚᱱ᱾ ᱚᱠᱟ ᱠᱚᱨᱮᱱᱟᱜ ᱯᱷᱳᱴᱳ ᱠᱚ ᱨᱟᱠᱟᱵ ᱵᱟᱲᱟ ᱧᱚᱜ ᱦᱩᱭᱩᱜᱼᱟ, ᱪᱮᱫ ᱠᱚ ᱦᱩᱭᱩᱜᱼᱟ, ᱚᱱᱟ ᱵᱟᱠᱷᱨᱟ ᱛᱮ᱾ ᱟᱨ ᱢᱟᱲᱟᱝ ᱥᱮᱱ ᱟᱨᱦᱚᱸ ᱵᱮᱵᱤ ᱪᱮᱫ ᱮ ᱢᱮᱱᱮᱜᱼᱟ, ᱟᱸᱡᱚᱢ ᱯᱮ᱾ ᱟᱹᱰᱤ ᱨᱟᱹᱥᱠᱟᱹ ᱢᱮᱱᱟᱜ ᱟᱠᱟᱫᱮᱭᱟ᱾ ᱪᱮ? ᱫᱟᱫᱟ ᱛᱟᱞᱮ ᱱᱤᱛᱚᱝ ᱫᱚ ᱱᱚᱜᱼᱚᱭ ᱧᱮᱞᱮ ᱯᱮ, ᱟᱡ ᱫᱚᱱᱮᱜᱼᱟᱭ ᱱᱟᱦᱟᱜ᱾ ᱢᱟ ᱪᱚᱞᱚ᱾ ᱣᱟᱦ, ᱫᱟᱫᱟ ᱪᱮᱫ ᱞᱮᱠᱟᱭ ᱫᱚᱱ ᱨᱟᱠᱟᱵ ᱠᱟᱱᱟ, ᱟᱬᱜᱚᱭᱮᱱᱟ ᱦᱚᱸ᱾ ᱫᱮᱞᱟ, ᱧᱮᱞ ᱠᱮᱜᱼᱟ ᱯᱮ ᱫᱟᱫᱟ ᱠᱟᱨᱱᱟᱢᱟ? ᱟᱨᱦᱚᱸ ᱫᱤᱫᱤ ᱢᱤᱫ ᱫᱷᱟᱣ ᱪᱟᱞᱟᱣᱮᱱ ᱛᱟᱞᱮᱭᱟ᱾ ᱳ, ᱢᱟᱥᱮ, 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 ᱢᱟᱥᱮ᱾ ᱦᱮᱸ, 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 ᱦᱮᱸ᱾ ᱴᱷᱤᱠ, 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 ᱴᱷᱤᱠ᱾ ᱫᱮᱞᱟ ᱵᱚᱱ, ᱱᱤᱛᱚᱝ ᱫᱚᱵᱚᱱ ᱪᱟᱞᱟᱜ ᱠᱟᱱᱟ ᱚᱥᱳᱠ ᱯᱤᱞᱟᱨ, ᱚᱥᱳᱠ ᱥᱛᱚᱢᱵᱷᱚ, ᱡᱟᱦᱟᱸ ᱨᱮ ᱯᱤᱞᱟᱨ ᱤᱭᱟᱹ ᱢᱮᱱᱟᱜᱼᱟ᱾ ᱵᱟᱥ᱾ वहीं पे नहीं चढ़ना है, वहीं पे नहीं चढ़ना है, ᱮᱜᱮᱨᱟ ᱠᱚ, ᱮᱜᱮᱨ ᱠᱟᱱᱟ ᱠᱚ᱾ ᱱᱚᱰᱮ ᱫᱚ ᱤᱭᱟᱹ ᱠᱚ ᱮᱜᱮᱨ ᱠᱟᱱᱟ ᱠᱚ ᱢᱮᱱᱮᱜᱼᱟ᱾ ᱟᱨ ᱱᱚᱰᱮ ᱵᱚᱱ ᱧᱮᱞ ᱧᱚᱜ ᱞᱮᱜᱮ ᱡᱟᱦᱟᱸ ᱠᱚ ᱞᱟ ᱚᱰᱚᱠ ᱟᱠᱟᱫᱼᱟ, ᱞᱟ ᱚᱰᱚᱠ ᱡᱤᱱᱤᱥ ᱵᱚᱱ ᱧᱮᱞ ᱧᱚᱜᱟ᱾ ᱱᱚᱜᱼᱚᱭ ᱱᱚᱰᱮ ᱠᱚ ᱚᱞ ᱟᱠᱟᱫ ᱡᱚᱛᱚᱣᱟᱜ ᱛᱟᱵᱚᱱ᱾ ᱟᱨ ᱚᱥᱳᱠ ᱯᱤᱞᱟᱨ ᱨᱮᱱᱟᱜ ᱱᱚᱣᱟ ᱫᱚ ᱤᱭᱟᱹ ᱠᱟᱱᱟ, ᱥᱟᱨᱱᱟᱛᱷ᱾ ᱥᱯᱳᱠᱮᱱ ᱴᱨᱟᱱᱥᱞᱮᱴ ᱠᱟᱱᱟ᱾ ᱦᱳᱭ᱾ ᱴᱨᱟᱱᱥᱞᱮᱥᱚᱱ ᱤᱱ ᱤᱝᱞᱤᱥ, ᱤᱝᱞᱤᱥ ᱛᱮᱠᱚ ᱴᱨᱟᱱᱥᱞᱮᱴ ᱱᱚᱰᱮ ᱫᱚ ᱤᱝᱞᱤᱥ ᱛᱮᱠᱚ ᱴᱨᱟᱱᱥᱞᱮᱴ ᱟᱠᱟᱫᱼᱟ᱾ ᱫᱮᱞᱟ ᱦᱤᱡᱩᱜ ᱢᱮ᱾ ᱟᱨ ᱱᱚᱣᱟ ᱠᱚᱨᱮ ᱦᱚᱸ ᱛᱟᱵᱚᱱ ᱚᱞ ᱟᱠᱟᱱᱟ᱾ ᱟᱨ ᱱᱚᱰᱮ ᱫᱚ ᱡᱟᱦᱟᱸᱭ ᱠᱚ ᱵᱟᱲᱟᱭᱟ ᱩᱱᱠᱩ ᱫᱚ ᱤᱭᱟᱹ᱾ ᱟᱨ ᱱᱚᱜᱼᱚᱭ ᱱᱚᱣᱟ ᱜᱮ ᱠᱚᱞᱮ ᱚᱰᱚᱠ ᱟᱠᱟᱫᱼᱟ, ᱧᱮᱞ ᱯᱮ᱾ ᱱᱚᱜᱼᱚᱭ ᱱᱚᱣᱟ ᱫᱚ ᱞᱟ ᱚᱰᱚᱠ ᱟᱠᱟᱫᱼᱟ ᱠᱚ ᱛᱟᱵᱚᱱ᱾ ᱚᱥᱳᱠ ᱥᱛᱚᱢᱵᱷᱚ ᱠᱟᱱᱟ, ᱡᱟᱦᱟᱸ ᱚᱥᱳᱠ ᱥᱛᱚᱢᱵᱷᱚ ᱯᱤᱞᱟᱨ ᱡᱟᱦᱟᱸ ᱵᱚᱱ ᱢᱮᱱᱮᱫᱼᱟ, ᱚᱱᱟ ᱠᱟᱱᱟ᱾ ᱟᱨ ᱦᱟᱹᱱᱤ ᱫᱚ ᱜᱟᱭᱤᱰ ᱦᱟᱱᱛᱮ ᱨᱮ ᱵᱩᱡᱷᱟᱹᱣᱮᱫ ᱠᱚᱣᱟ᱾ ᱱᱚᱜᱼᱚᱭ ᱱᱚᱝᱠᱟ, ᱱᱚᱝᱠᱟ ᱜᱮᱠᱚ ᱞᱟ ᱚᱰᱚᱠ ᱟᱠᱟᱫᱼᱟ, ᱥᱮᱫᱟᱭ ᱦᱚᱲ ᱱᱚᱝᱠᱟ ᱠᱚ ᱤᱭᱟᱹ ᱟᱠᱟᱫ ᱛᱟᱦᱮᱸᱫ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱜᱳᱛᱚᱢ ᱵᱩᱫᱽᱫᱷᱚᱣᱟᱜ ᱥᱛᱷᱟᱱ ᱠᱟᱱᱟ᱾ ᱮᱱᱠᱷᱟᱱ ᱩᱱᱠᱩᱣᱟᱜ ᱱᱚᱛᱮ ᱫᱚ ᱤᱭᱟᱹ ᱥᱟᱨᱱᱟᱛᱷ ᱫᱚ ᱩᱱᱤᱭᱟᱜ ᱛᱮ ᱯᱨᱚᱥᱤᱫᱷᱚ᱾ ᱟᱨ ᱧᱮᱞ ᱯᱮ, ᱱᱩᱠᱩ ᱛᱟᱞᱮ ᱜᱟᱭᱤᱰ᱾ ᱢᱮᱱᱟᱜ ᱠᱟᱫᱟ ᱛᱟᱞᱮ ᱠᱮᱢᱮᱨᱟ ᱯᱟᱨᱥᱚᱱ᱾ ᱟᱨ ᱱᱚᱜᱼᱚᱭ ᱱᱚᱝᱠᱟ ᱥᱟᱸᱜᱮ ᱜᱮ ᱦᱚᱲ ᱠᱚ ᱦᱤᱡᱩᱜᱼᱟ᱾ ᱱᱚᱰᱮ ᱪᱷᱩᱴᱟᱹᱣ ᱟᱠᱟᱱ ᱛᱟᱞᱮᱭᱟ᱾ ᱟᱨ ᱱᱚᱛᱮ ᱠᱮᱢᱮᱨᱟ ᱯᱟᱨᱥᱚᱱ ᱦᱚᱸ ᱠᱮᱢᱮᱨᱟ ᱯᱟᱨᱥᱚᱱ ᱠᱟᱱᱟᱭ᱾ ᱟᱨ ᱚᱠᱟ ᱥᱮᱫ ᱪᱟᱞᱟᱣ ᱠᱟᱱᱟ ᱠᱤᱱ ᱦᱟᱸᱜ᱾ ᱱᱚᱜᱼᱚᱭ ᱱᱚᱣᱟ ᱠᱚᱫᱚ ᱟᱹᱰᱤ ᱢᱟᱨᱮ ᱢᱟᱨᱮ ᱡᱤᱱᱤᱥ ᱠᱟᱱᱟ ᱟᱨ ᱞᱟ ᱚᱰᱚᱠ ᱟᱠᱟᱫᱼᱟ ᱠᱚ ᱱᱚᱝᱠᱟ᱾ ᱚᱱᱟ ᱠᱷᱟᱹᱛᱤᱨ ᱱᱚᱣᱟ ᱫᱚ ᱤᱴᱟᱹ ᱛᱮᱜᱮ ᱠᱚ, ᱱᱚᱣᱟ ᱫᱚᱠᱚ ᱟᱨᱦᱚᱸ ᱥᱟᱢᱵᱲᱟᱣ ᱠᱟᱛᱮ ᱟᱨ ᱤᱴᱟᱹ ᱛᱮᱜᱮ ᱠᱚ ᱵᱮᱱᱟᱣ ᱟᱠᱟᱫ ᱛᱤᱱᱟᱹᱜ ᱤᱭᱟᱹᱛᱮ᱾ ᱟᱨ ᱟᱵᱚ ᱫᱚ ᱱᱤᱛᱚᱜ ᱫᱚ ᱱᱟᱦᱟᱜ ᱫᱚ ᱵᱟᱵᱚ ᱵᱮᱱᱟᱣ ᱫᱟᱲᱮᱭᱟᱜᱼᱟ᱾ ᱱᱤᱛᱚᱜ ᱠᱷᱚᱱ ᱠᱟᱨᱟᱜᱟᱨᱤ ᱠᱚᱨᱮ ᱱᱤᱛᱚᱜ ᱫᱚ ᱚᱱᱠᱟ ᱫᱚ ᱵᱟᱠᱚ ᱵᱮᱱᱟᱣ ᱫᱟᱲᱮᱭᱟᱜ ᱠᱟᱱᱟ ᱡᱟᱦᱟᱸᱭ ᱜᱮ᱾ ᱟᱨ ᱱᱚᱜᱼᱚᱭ ᱱᱚᱛᱮ ᱠᱷᱚᱱᱤᱧ ᱫᱮᱠᱷᱟᱣ ᱟᱯᱮ ᱠᱟᱱᱟ᱾ ᱱᱚᱣᱟ ᱠᱚᱜᱮ ᱧᱮᱧᱮᱞ ᱵᱚᱱ ᱦᱤᱡᱩᱜ ᱠᱟᱱᱟ, ᱟᱨ ᱦᱤᱡᱩᱜ ᱯᱮ᱾ ᱦᱟᱱᱟ ᱠᱚᱠᱚ ᱞᱟ ᱚᱰᱚᱠ ᱟᱠᱟᱜᱼᱟ ᱤᱴᱟᱹ ᱛᱮᱜᱮ ᱡᱚᱛᱚ᱾ ᱠᱟᱹᱨᱤᱜᱚᱨ ᱟᱹᱰᱤ ᱠᱮᱴᱮᱡ ᱜᱮᱠᱚ ᱛᱟᱦᱮᱸ ᱞᱮᱱᱟ ᱥᱮᱫᱟᱭ᱾ ᱟᱨ ᱱᱚᱜᱼᱚᱭ ᱯᱷᱳᱴᱳ ᱞᱟᱹᱜᱤᱫ ᱠᱚ ᱯᱚᱡᱤᱥᱚᱱᱮᱜᱼᱟ, ᱧᱮᱞ ᱯᱮ ᱛᱟᱵᱚᱱ᱾ ᱴᱷᱤᱠ ᱜᱮᱭᱟ᱾ ᱦᱮᱞᱳ᱾ ᱫᱮᱠᱷᱟ ᱧᱚᱜ ᱞᱮ ᱥᱮ ᱯᱷᱳᱴᱳ᱾ ᱱᱩᱠᱩ ᱯᱷᱳᱴᱳ ᱠᱚ ᱧᱮᱞ ᱠᱚᱯᱮ, ᱠᱮᱢᱨᱟᱢᱮᱱ ᱱᱩᱭ ᱟᱨ ᱦᱚᱸᱰᱮ ᱛᱟᱭ ᱜᱟᱭᱤᱰ᱾ ᱦᱟᱹᱱᱤ ᱪᱮᱫ ᱞᱮᱠᱟ ᱠᱚ ᱯᱷᱳᱴᱳᱜ ᱠᱟᱱᱟ, ᱚᱱᱟ ᱠᱚ ᱧᱮᱞ ᱠᱚᱯᱮ᱾ ᱱᱚᱰᱮ ᱠᱷᱟᱹᱞᱤ ᱟᱹᱰᱤ ᱠᱩᱥᱤ ᱨᱮ ᱢᱮᱱᱟᱜ ᱠᱤᱱᱟ᱾ ᱱᱚᱜᱼᱚᱭ ᱜᱚᱴᱟ ᱜᱤᱧ ᱫᱮᱠᱷᱟᱣ ᱟᱵᱚᱱ ᱠᱟᱱᱟ᱾ ᱟᱹᱰᱤ ᱵᱮᱥ ᱵᱩᱡᱷᱟᱹᱜᱼᱟ ᱱᱚᱰᱮ ᱦᱮᱡ ᱞᱮᱱᱠᱷᱟᱱ᱾ ᱵᱟᱠᱷᱨᱟ ᱛᱮ ᱱᱩᱠᱤᱱ ᱯᱳᱡᱽ ᱠᱤᱱ ᱦᱟᱛᱟᱣ ᱟᱠᱟᱫᱼᱟ᱾ ᱟᱨ ᱫᱮᱞᱟ ᱵᱚᱱ ᱧᱮᱞ ᱠᱤᱱᱟ ᱢᱟᱲᱟᱝ ᱥᱮᱫ, ᱚᱱᱟ ᱯᱚᱨᱮᱛᱮ ᱪᱮᱫ ᱞᱮᱠᱟ ᱦᱤᱡᱩᱜ ᱠᱟᱱᱟ ᱱᱟᱦᱟᱜ, ᱦᱮᱸ ᱪᱮ? ᱱᱚᱜᱼᱚᱭ ᱛᱚᱯᱮ ᱧᱮᱞ ᱫᱟᱲᱮᱭᱟᱜ ᱠᱟᱱ ᱛᱟᱵᱚᱱᱟ, ᱮᱱᱟᱝ ᱨᱮ ᱫᱮᱠᱷᱟᱣᱟᱫ ᱯᱮᱭᱟᱭ, ᱮᱱᱨᱮᱦᱚᱸ ᱟᱨ ᱫᱚᱦᱲᱟ ᱧᱮᱞ ᱧᱚᱜ ᱯᱮ᱾ ᱱᱚᱜᱼᱚᱭ ᱥᱮᱫᱟᱭ ᱚᱠᱟ ᱩᱢᱮᱨ ᱨᱮ ᱱᱚᱣᱟ ᱵᱮᱱᱟᱣ ᱞᱮᱱᱟ, ᱚᱛ ᱨᱮ ᱛᱚᱯᱟ ᱞᱮᱱᱟ, ᱩᱱ ᱠᱷᱚᱱ ᱜᱮ ᱢᱮᱱᱟᱜ ᱟᱠᱟᱫ᱾ ᱱᱚᱜᱼᱚᱭ ᱧᱮᱞ ᱯᱮ, ᱱᱤᱛᱚᱜ ᱦᱚᱸ ᱵᱟᱭ ᱨᱟᱹᱯᱩᱫ ᱟᱠᱟᱱᱟ, ᱪᱮᱫ ᱛᱮᱦᱚᱸ ᱵᱟᱭ ᱪᱤᱠᱟᱹ ᱟᱠᱟᱱᱟ᱾ ᱜᱳᱛᱚᱢ ᱵᱩᱫᱽᱫᱷᱚ ᱡᱟᱦᱟᱸᱭ ᱤᱭᱟᱹ ᱟᱠᱟᱱᱟ, ᱚᱸᱰᱮ ᱩᱱᱠᱩ ᱟᱠᱚᱨᱮᱱ ᱤᱭᱟᱹ ᱠᱟᱱ ᱛᱟᱠᱚᱣᱟ᱾ ᱟᱨ ᱱᱚᱜᱼᱚ ᱱᱚᱰᱮ ᱛᱤᱥ ᱨᱮᱦᱚᱸ ᱵᱟᱞᱮ ᱦᱮᱡ ᱟᱠᱟᱱᱟ᱾ ᱱᱚᱜᱼᱚ ᱱᱚᱰᱮ ᱦᱟᱯᱮ ᱱᱟᱦᱟᱜ᱾ ᱱᱚᱜᱼᱚ ᱱᱚᱣᱟ ᱠᱚᱨᱮ ᱚᱠᱟ ᱚᱲᱟᱜ ᱠᱚ ᱫᱩᱣᱟᱹᱨ ᱠᱚ ᱛᱟᱦᱮᱸ ᱠᱟᱱᱟ, ᱪᱮᱫ ᱠᱚ ᱵᱮᱱᱟᱣ ᱞᱟᱜ ᱠᱚ, ᱟᱨ ᱚᱱᱟ ᱦᱤᱥᱟᱹᱵ ᱛᱮ ᱱᱩᱠᱩ ᱫᱚ ᱩᱱᱠᱩ ᱤᱭᱟᱹ ᱠᱟᱱᱟ ᱠᱚ, ᱟᱠᱚ ᱚᱱᱟ ᱫᱷᱚᱨᱢᱟᱵᱚᱞᱚᱢᱵᱤ ᱦᱚᱲ ᱠᱟᱱᱟ ᱠᱚ᱾ ᱥᱤᱠᱩᱨᱤᱴᱤ ᱢᱤᱫ ᱴᱟᱭᱤᱯ ᱠᱚ ᱛᱟᱦᱮᱱᱟ, ᱚᱠᱟ ᱠᱚᱨᱮ ᱠᱚ ᱤᱭᱟᱹᱜᱼᱟ, ᱚᱠᱟ ᱠᱚᱨᱮ ᱵᱟᱠᱚ ᱤᱭᱟᱹᱜᱼᱟ᱾ ᱚᱱᱟ ᱠᱷᱟᱹᱛᱤᱨ ᱛᱮ ᱜᱚᱴᱟ ᱥᱤᱠᱩᱨᱤᱴᱤ ᱢᱤᱫ ᱞᱮᱛᱟᱲ ᱠᱚ ᱤᱭᱟᱹᱭᱟ᱾ ᱱᱚᱣᱟ ᱫᱷᱤᱨᱤ ᱠᱚ ᱛᱤᱱᱟᱹᱜ ᱫᱤᱱ ᱠᱚᱨᱮᱱᱟᱜ ᱪᱮᱫ ᱠᱚᱛᱮ ᱠᱚ ᱤᱭᱟᱹ ᱟᱠᱟᱫ, ᱱᱚᱣᱟ ᱪᱮᱫ ᱞᱮᱠᱟ ᱵᱮᱱᱟᱣ ᱟᱠᱟᱫ ᱠᱚ, ᱩᱱᱟᱹᱜ ᱥᱮᱫᱟᱭ ᱨᱮᱱᱟᱜ ᱠᱟᱱᱟ᱾ ᱪᱤᱱᱤ ᱛᱮ ᱪᱮ ᱪᱮᱫ ᱛᱮᱠᱚ ᱤᱭᱟᱹ ᱟᱠᱟᱫ, ᱩᱱ ᱡᱚᱠᱷᱚᱱ ᱛᱟᱦᱮᱸ ᱠᱟᱱᱟ ᱪᱮ ᱵᱟᱝ ᱪᱤᱱᱤ ᱢᱤᱱᱤ ᱠᱚ, ᱟᱨ ᱵᱟᱝᱠᱷᱟᱱ ᱫᱚ ᱱᱚᱣᱟ ᱠᱚ ᱡᱚᱛᱚ ᱫᱷᱤᱨᱤ ᱫᱷᱤᱨᱤ ᱛᱮᱜᱮ ᱠᱚ ᱠᱚᱴᱮᱡ ᱛᱮ ᱱᱚᱝᱠᱟ ᱠᱚ ᱵᱮᱱᱟᱣ ᱟᱠᱟᱫᱼᱟ᱾ ᱟᱨ ᱦᱟᱱᱮ ᱯᱮ ᱧᱮᱞᱮᱫ ᱛᱟᱵᱚᱱᱟ, ᱜᱚᱢᱵᱩᱡᱽ ᱞᱮᱠᱟ ᱢᱮᱱᱟᱜ ᱟᱠᱟᱫᱼᱟ, ᱚᱱᱟᱛᱮ ᱵᱚᱱ ᱨᱟᱠᱟᱵᱼᱟ᱾ ᱚᱸᱰᱮ ᱵᱚᱱ ᱪᱟᱞᱟᱜᱼᱟ ᱱᱟᱦᱟᱜ, ᱫᱮᱞᱟ᱾ ᱚᱸᱰᱮ ᱦᱚᱸ ᱵᱮᱱᱟᱣ ᱨᱮ ᱟᱹᱰᱤ ᱱᱟᱯᱟᱭ ᱤᱭᱟᱹ ᱜᱮ᱾ ᱟᱨ ᱛᱟᱞᱟ ᱨᱮᱯᱮ ᱧᱮᱞᱮᱫ ᱠᱚᱣᱟ, ᱛᱟᱞᱟ ᱨᱮᱯᱮ ᱧᱮᱞᱮᱫ ᱠᱚᱣᱟ ᱩᱱᱠᱩ ᱠᱚ, ᱩᱱᱠᱩ ᱠᱚ ᱯᱷᱳᱴᱳᱜ ᱠᱟᱱᱟ ᱠᱚ, ᱮᱢᱟᱱᱚᱜ ᱠᱟᱱᱟ ᱠᱚ᱾ ᱱᱚᱜᱼᱚ ᱱᱚᱣᱟ ᱫᱚᱠᱚ ᱢᱮᱱᱟ ᱢᱚᱜᱚᱫ ᱠᱩᱴᱤᱨ᱾ ᱱᱚᱜᱼᱚᱭ ᱢᱚᱜᱚᱫ ᱠᱩᱴᱤ, ᱢᱚᱜᱚᱫ ᱠᱩᱴᱤ ᱠᱟᱱᱟ, ᱢᱟᱱᱮ ᱢᱚᱜᱚᱫ ᱠᱩᱴᱤ ᱵᱤᱦᱟᱨ ᱡᱟᱦᱟᱸ ᱠᱚ ᱤᱭᱟᱹᱜ ᱠᱟᱱᱟ ᱪᱮ᱾ ᱱᱚᱜᱼᱚ ᱱᱚᱣᱟ ᱫᱚᱠᱚ ᱢᱮᱛᱟᱜ ᱠᱟᱱᱟ ᱢᱚᱜᱚᱫ ᱠᱩᱴᱤ ᱵᱤᱦᱟᱨ᱾ ᱱᱚᱜᱼᱚ ᱱᱚᱛᱮ ᱨᱮ ᱡᱟᱦᱟᱸᱧ ᱫᱮᱠᱷᱟᱣᱟᱫ ᱯᱮᱭᱟ ᱱᱤᱛᱚᱜ, ᱱᱚᱣᱟ ᱡᱟᱥᱴ ᱱᱚᱣᱟ ᱢᱟᱲᱟᱝ ᱨᱮ, ᱱᱚᱣᱟ ᱠᱚ ᱫᱚᱠᱟᱱ ᱱᱚᱰᱮ ᱢᱤᱢᱤᱫᱴᱟᱝ ᱵᱷᱮᱜᱟᱨ ᱵᱷᱮᱜᱟᱨ ᱮᱢᱯᱟᱭᱟᱨ ᱠᱚ ᱵᱮᱱᱟᱣ ᱞᱟᱜᱼᱟ ᱠᱚ, ᱚᱱᱟ ᱦᱤᱥᱟᱹᱵ ᱛᱮ ᱟᱠᱚ ᱠᱚ ᱧᱩᱛᱩᱢ ᱞᱟᱜᱼᱟ ᱠᱚ᱾ ᱵᱮᱵᱤ ᱛᱟᱞᱮ ᱢᱮᱛᱟᱞᱮ ᱠᱟᱱᱟᱭ ᱛᱷᱟᱠ ᱜᱮᱭᱟ᱾ ᱟᱨ ᱢᱚᱜᱚᱫ ᱠᱩᱴᱤ ᱨᱮᱱᱟᱜ, ᱦᱳᱭ ᱠᱚ, ᱵᱟᱹᱵᱩ ᱚᱠᱟ ᱨᱮᱪᱚ ᱥᱚᱱᱟᱭ ᱧᱟᱢ ᱠᱮᱜᱼᱟ᱾ ᱢᱚᱜᱚᱫ ᱠᱩᱴᱤ ᱨᱮᱱᱟᱜ ᱱᱚᱜᱼᱚ ᱱᱚᱰᱮ ᱡᱟᱦᱟᱸ ᱪᱮᱫ ᱠᱚ ᱪᱤᱠᱟ, ᱪᱮᱫ ᱠᱚ ᱤᱭᱟᱹ ᱠᱟᱱᱟ, ᱚᱱᱟ ᱠᱚᱨᱮ ᱱᱚᱜᱼᱚ ᱱᱚᱝᱠᱟ ᱚᱞ ᱛᱮᱠᱚ ᱤᱭᱟᱹ ᱟᱠᱟᱫᱼᱟ᱾ ᱚᱞ ᱛᱮᱢᱟ ᱟᱹᱰᱤ ᱜᱟᱱ ᱤᱭᱟᱹᱜᱼᱟ ᱛᱚ, ᱮᱱᱠᱷᱟᱱ ᱚᱱᱟᱛᱮ ᱫᱚᱦᱚ ᱞᱟᱹᱭ ᱵᱟᱭ ᱜᱟᱱᱚᱜᱼᱟ᱾ ᱧᱮᱞ ᱯᱮ᱾ ᱟᱨ ᱦᱟᱱᱮ ᱦᱟᱸᱰᱮ ᱫᱮᱞᱟ ᱵᱚᱱ ᱧᱮᱞᱟ, ᱚᱸᱰᱮ ᱵᱚᱱ ᱤᱭᱟᱹᱭᱟ ᱱᱟᱦᱟᱜ, ᱦᱮᱸ ᱪᱮ? ᱞᱟᱹᱭ ᱟᱯᱮᱭᱟᱹᱧ ᱛᱟᱵᱚᱱ᱾ ᱛᱮ ᱱᱩᱭ ᱪᱟᱹᱞᱩ ᱨᱮᱜᱮ ᱢᱮᱱᱟᱜ ᱟᱠᱟᱫᱮᱭᱟ ᱛᱟᱵᱚᱱ᱾ ᱪᱮᱫ ᱮ ᱪᱟᱹᱞᱩᱭᱮᱫᱼᱟ, ᱪᱮᱫ ᱫᱚ ᱵᱟᱝ ᱱᱟᱦᱟᱜ, ᱛᱟᱭᱚᱢ ᱛᱮ ᱦᱟᱸᱜ ᱵᱚᱱ ᱴᱷᱤᱠᱟᱹᱭᱟ ᱚᱠᱟ ᱠᱚ ᱥᱮ ᱱᱟᱦᱟᱜ, ᱚᱱᱟ ᱦᱚᱸ ᱪᱮ᱾ ᱫᱮᱞᱟ ᱵᱚᱱ ᱚᱸᱰᱮ ᱵᱚᱱ ᱪᱟᱞᱟᱣ ᱞᱮᱱᱜᱮ, ᱚᱱᱟ ᱯᱚᱨᱮᱛᱮ ᱜᱟᱨᱰᱮᱱ ᱵᱚᱱ ᱪᱟᱞᱟᱜᱼᱟ᱾ ᱟᱨ ᱦᱟᱱᱟ ᱱᱤᱢ ᱵᱩᱴᱟᱹ ᱥᱮᱫ ᱨᱮᱵᱚᱱ ᱫᱟᱬᱟ ᱧᱚᱜᱟ᱾ ᱡᱟᱦᱟᱸᱭ ᱜᱮ ᱛᱟᱵᱚᱱ ᱵᱟᱱᱟᱨᱚᱥ ᱯᱮ ᱦᱤᱡᱩᱜᱼᱟ, ᱥᱟᱨᱱᱟᱛᱷ ᱟᱞᱚ ᱯᱮ ᱢᱤᱥᱟ᱾ ᱵᱩᱦᱤ ᱨᱮᱯᱮ ᱯᱟᱲᱦᱟᱣ ᱟᱠᱟᱫ ᱛᱟᱵᱚᱱᱟ, ᱟᱨ ᱚᱱᱟ ᱢᱮᱫ ᱛᱮ ᱧᱮᱞ ᱠᱟᱛᱮ ᱤᱫᱤ ᱯᱮ᱾ ᱜᱳᱛᱚᱢ ᱵᱩᱫᱽᱫᱷᱚ ᱛᱟᱠᱚᱣᱟᱜ ᱟᱠᱚᱣᱟᱜ ᱮᱢᱯᱟᱭᱟᱨ ᱪᱮᱫ ᱞᱮᱠᱟ ᱛᱟᱦᱮᱸ ᱠᱟᱱᱟ ᱱᱚᱰᱮ, ᱚᱠᱚᱭ ᱚᱠᱟᱨᱮ ᱪᱮᱫ ᱠᱚ ᱪᱮᱠᱟᱭᱮᱫ ᱛᱟᱦᱮᱸᱫ, ᱪᱮᱫ ᱵᱟᱠᱚ ᱪᱮᱠᱟᱭᱮᱫ ᱛᱟᱦᱮᱸᱫ, ᱟᱠᱚᱣᱟᱜ ᱨᱟᱡᱽᱡᱚ ᱨᱮᱱᱟᱜ ᱵᱤᱥᱛᱟᱨ ᱯᱨᱚᱥᱟᱨ ᱯᱨᱚᱪᱟᱨ ᱚᱱᱟ ᱨᱮᱱᱟᱜ ᱪᱮᱫ ᱦᱩᱭᱩᱜ ᱠᱟᱱᱟ, ᱡᱚᱛᱚᱣᱟᱜ ᱱᱚᱰᱮ ᱯᱮ ᱟᱯᱮ ᱢᱮᱫ ᱛᱮᱯᱮ ᱧᱮᱞ ᱤᱫᱤ ᱛᱚᱨᱟᱭ ᱛᱟᱵᱚᱱᱟ ᱵᱩᱦᱤ ᱠᱷᱚᱱ ᱢᱮᱫ ᱛᱮ᱾ ᱟᱨ ᱦᱟᱹᱱᱠᱤᱱ ᱟᱞᱮᱨᱮᱱ ᱞᱤᱴᱤᱞ ᱵᱟᱞᱟ ᱦᱟᱱᱛᱮ ᱨᱮᱠᱤᱱ ᱫᱟᱬᱟ ᱵᱟᱲᱟ ᱡᱚᱝ ᱠᱟᱱᱟ᱾ ᱫᱮᱞᱟ ᱵᱚᱱ ᱛᱚᱵᱮ ᱠᱷᱟᱱ ᱱᱚᱰᱮ ᱱᱩᱠᱩ ᱦᱚᱲ ᱦᱚᱸ ᱧᱮᱞ ᱨᱮᱜᱮ ᱢᱮᱱᱟᱜ ᱟᱠᱟᱫ ᱵᱚᱱᱟ, ᱢᱮᱱᱟᱜ ᱟᱠᱟᱫ ᱠᱚᱣᱟ, ᱢᱩᱡ ᱵᱷᱩᱠᱩ ᱮᱢᱟᱱ ᱠᱚ ᱞᱮᱠᱟ ᱢᱮᱱᱟᱜ ᱟᱠᱟᱫ ᱠᱚᱣᱟ᱾ ᱟᱵᱚ ᱦᱚᱸ ᱱᱚᱜᱼᱚᱭ ᱧᱮᱞ ᱧᱚᱜ ᱦᱚᱪᱚ ᱯᱮᱭᱟᱹᱧ ᱫᱮᱞᱟ᱾ 10 काइंड्स के मेडिटेशन करते हैं। मुद्राएं होती हैं, जैसे धर्मचक्र प्रवर्तन मुद्रा, ध्यान मुद्रा, अभय मुद्रा, भूमि स्पर्श मुद्रा। ᱱᱚᱜᱼᱚ ᱢᱮᱰᱤᱴᱮᱥᱚᱱ ᱵᱟᱠᱷᱨᱟ ᱪᱮᱫ ᱵᱟᱠᱷᱨᱟ ᱱᱚᱣᱟ ᱤᱭᱟᱹ ᱠᱚ ᱵᱮᱱᱟᱣ ᱞᱮᱫᱟ, ᱚᱱᱟ ᱤᱭᱟᱹ ᱠᱟᱱᱟ᱾ तो उस तरह से उसमें 10 में से फाइव स्वरूप बुद्ध जी के बनाए गए। बीच में धर्मचक्र प्रवर्तन मुद्रा, लाइक that, preaching मुद्रा और फोर मुद्रा बनाए। ᱱᱚᱰᱮ ᱛᱤᱸᱜᱩ ᱟᱠᱟᱱᱟ, ᱱᱟᱥᱮᱱᱟᱜ ᱦᱤᱞᱟᱹᱜ ᱚᱠᱟ ᱞᱮᱠᱟ ᱵᱩᱡᱷᱟᱹᱜ ᱠᱟᱱᱟ? वंश के राजाओं ने ये ᱦᱳᱭ, ᱱᱚᱣᱟ ᱦᱤᱞᱟᱹᱜ ᱠᱟᱱᱟ, ᱵᱮᱵᱤ ᱦᱤᱞᱟᱹᱣᱮᱫᱼᱟ᱾ ᱨᱟᱹᱯᱩᱫ ᱠᱟᱱᱟ, ᱤᱧ ᱢᱮᱱᱮᱫ᱾ ᱵᱚᱸᱜᱟ ᱫᱟᱲᱮ ᱛᱮ ᱦᱤᱞᱟᱹᱜ ᱠᱟᱱᱟ ᱪᱮ? ये कहानी बुद्ध की है, ठीक है? अब बुद्ध के वो फोर, पहला बीच में तो धर्म चक्र प्रवर्तन। ᱱᱚᱣᱟ ᱫᱚ वो आपके उत्तर भारत में नागर स्टाइल, पिरामिड टाइप। ᱯᱚᱧᱪᱟᱭᱚᱛᱚᱱ ᱢᱚᱱᱫᱤᱨ, ᱚᱱᱟ ᱴᱮᱢᱯᱚᱞ ᱠᱟᱱᱟ᱾ ᱚᱱᱟ ᱨᱮᱱᱟᱜ ᱚᱸᱰᱮ ᱡᱟᱦᱟᱸ ᱠᱚ ᱤᱭᱟᱹ ᱠᱟᱱᱟ, ᱜᱟᱹᱰᱤ ᱨᱮᱱᱟᱜ ᱡᱟᱦᱟᱸ ᱞᱟᱹᱭ ᱵᱟᱲᱟ ᱠᱮᱜᱼᱟ, ᱚᱱᱟ ᱠᱚᱨᱮᱱᱟᱜ ᱤᱭᱟᱹ ᱠᱟᱱ ᱜᱮᱭᱟ᱾ ᱫᱮᱞᱟ ᱵᱚᱱ ᱱᱟᱛᱮ᱾ ᱱᱤᱛᱚᱝ ᱫᱚ ᱢᱟᱲᱟᱝ ᱥᱮᱱ ᱵᱚᱱ ᱧᱮᱞ ᱞᱮᱜᱮ᱾ ᱫᱮᱞᱟ ᱦᱤᱡᱩᱜ ᱛᱟᱵᱚᱱ, ᱫᱮᱞᱟ᱾ ᱟᱞᱮ ᱜᱟᱭᱤᱰ ᱢᱟᱲᱟᱝ ᱟᱠᱟᱱᱟ ᱟᱨ ᱫᱮᱞᱟ ᱵᱚᱱ ᱪᱟᱞᱟᱣ ᱤᱫᱤᱜᱼᱟ᱾ ᱟᱨ ᱞᱚᱜᱚᱱ ᱞᱚᱜᱚᱱ ᱦᱤᱡᱩᱜ ᱯᱮ, ᱫᱮᱞᱟ, ᱞᱚᱜᱚᱱ ᱞᱚᱜᱚᱱ᱾ ᱮᱠᱫᱚᱢ ᱟᱞᱚ ᱯᱮ ᱰᱮᱨᱤᱭᱟ, ᱵᱟᱝᱠᱷᱟᱱ ᱯᱮ ᱢᱤᱥ ᱩᱛᱟᱹᱨ ᱜᱚᱫᱟ᱾ ᱦᱚᱸ, ᱟᱞᱚ ᱯᱮ ᱛᱟᱭᱱᱚᱢᱚᱜᱼᱟ᱾ ᱫᱮᱞᱟ, ᱫᱮᱞᱟ, ᱫᱮᱞᱟ᱾ ᱟᱨ ᱡᱟᱦᱟᱸᱭ ᱵᱟᱯᱮ ᱞᱟᱭᱤᱠ, ᱵᱟᱯᱮ ᱥᱟᱵᱥᱠᱨᱟᱭᱤᱵ ᱠᱟᱜ, ᱥᱟᱵᱥᱠᱨᱟᱭᱤᱵ ᱞᱚᱜᱚᱱ, ᱮᱱᱠᱷᱟᱱ ᱢᱟᱲᱟᱝ ᱥᱮᱫ ᱟᱨᱦᱚᱸ ᱵᱮᱥ ᱡᱤᱱᱤᱥ ᱯᱮ ᱧᱟᱢᱟ᱾ ᱦᱚᱸ, ᱫᱮᱞᱟ ᱵᱚᱱ᱾ ᱢᱮᱱᱟᱜᱼᱟ᱾ ᱱᱚᱝᱠᱟ ᱛᱮᱵᱚᱱ ᱨᱟᱠᱟᱵ ᱤᱫᱤᱜᱼᱟ᱾ ᱱᱚᱣᱟ ᱟᱨ ᱢᱤᱫ ᱯᱟᱥᱴᱟ, ᱱᱚᱣᱟ ᱫᱚ ᱪᱮᱛᱟᱱ ᱯᱟᱥᱴᱟ ᱠᱟᱱᱟ᱾ ᱟᱨ ᱫᱮᱞᱟ ᱵᱚᱱ ᱱᱚᱛᱮ ᱠᱷᱚᱱ ᱪᱮᱫ ᱞᱮᱠᱟ ᱧᱮᱞᱚᱜ ᱠᱟᱱᱟ, ᱚᱱᱟ ᱦᱚᱸᱧ ᱫᱮᱠᱷᱟᱣ ᱟᱯᱮ ᱠᱟᱱᱟ᱾ ᱧᱮᱞ ᱯᱮ᱾ हेलो गाइस, कैसे हैं आप सब? ᱧᱮᱞ ᱠᱚᱯᱮ᱾ ᱟᱨ ᱪᱮᱫ ᱞᱮᱠᱟ, ᱛᱤᱱᱟᱹᱜ ᱪᱮᱦᱨᱟ ᱧᱮᱞᱚᱜ ᱠᱟᱱᱟ᱾ ᱦᱟᱱᱛᱮ ᱠᱷᱚᱱ ᱞᱮ ᱦᱮᱡ ᱮᱱᱟ ᱟᱨ ᱱᱚᱝᱠᱟ ᱛᱮ ᱟᱹᱪᱩᱨ ᱟᱹᱪᱩᱨ ᱛᱮ᱾ सारनाथ मिस मत करिएगा। चलते हैं आगे, देखते हैं। ᱱᱩᱭ ᱛᱟᱞᱮ ᱜᱟᱭᱤᱰ᱾ ᱱᱚᱰᱮ ᱢᱤᱫᱴᱟᱝ ᱨᱤᱞᱥ ᱞᱮ ᱵᱮᱱᱟᱣ ᱧᱚᱜᱟ ᱟᱨ ᱚᱱᱟ ᱵᱟᱠᱷᱨᱟ ᱛᱮ ᱟᱯᱮ ᱠᱚ ᱨᱤᱞᱥ ᱨᱮᱦᱚᱸ ᱠᱟᱹᱴᱤᱡ ᱮᱱᱡᱚᱭ ᱧᱚᱜ ᱯᱮ᱾ ᱧᱮᱞ ᱯᱮ᱾ ᱦᱟᱱᱮ ᱛᱚ ᱟᱞᱮ ᱪᱮᱛᱟᱱ ᱛᱮ ᱩᱰᱟᱹᱜ ᱜᱟᱹᱰᱤ ᱪᱟᱞᱟᱜ ᱠᱟᱱᱟ᱾ ᱦᱟᱱᱮ ᱧᱮᱞ ᱯᱮ ᱛᱟᱵᱚᱱ, ᱟᱞᱮ ᱪᱮᱛᱟᱱ ᱛᱮ ᱩᱰᱟᱹᱜ ᱜᱟᱹᱰᱤ᱾ ᱱᱚᱣᱟ ᱫᱚ ᱱᱚᱰᱮ ᱵᱟᱱᱟᱨᱚᱥ ᱨᱮᱱᱟᱝ ᱵᱟᱵᱚᱛᱯᱩᱨ ᱨᱮ ᱟᱬᱜᱚᱱᱟ᱾ ᱪᱮᱫ ᱛᱮ ᱱᱤᱛᱚᱝ ᱮ ᱨᱟᱠᱟᱵ ᱠᱮᱜᱼᱟ, ᱚᱱᱟ ᱵᱟᱭ ᱢᱮᱱᱚᱜ ᱠᱟᱱᱟ᱾ ᱚᱛᱮ ᱟᱬᱜᱚᱱᱟᱭ ᱢᱮᱱᱮᱜᱼᱟ᱾ ᱫᱮᱞᱟ ᱵᱚᱱ ᱛᱚᱵᱮ ᱠᱷᱟᱱ ᱱᱚᱣᱟ ᱦᱚᱸᱵᱚᱱ ᱧᱮᱞ ᱠᱮᱜᱼᱟ ᱩᱰᱟᱹᱜ ᱜᱟᱹᱰᱤ ᱦᱚᱸ, ᱟᱨ ᱟᱞᱮ ᱢᱟᱭ ᱵᱟᱹᱜᱤᱭᱟᱫ ᱞᱮᱭᱟ, ᱛᱟᱲᱟᱢ ᱛᱮᱜᱮ ᱯᱟᱞᱮ ᱞᱮ ᱪᱟᱞᱟᱜᱼᱟ᱾ ᱦᱮᱸ᱾ ᱫᱮᱞᱟ ᱵᱚᱱ ᱛᱚᱵᱮ ᱠᱷᱟᱱ ᱱᱚᱜᱼᱚᱭ ᱱᱤᱛᱚᱝ ᱫᱚ ᱱᱚᱜᱼᱚᱭ ᱱᱟᱦᱟᱜ ᱡᱚᱛᱚᱭ ᱥᱟᱵ ᱴᱷᱤᱠ ᱠᱮᱫ ᱛᱟᱵᱚᱱᱟ᱾ ᱛᱟᱦᱞᱮ ᱦᱟᱱᱮ ᱥᱟᱵ ᱴᱷᱤᱠ ᱠᱮᱜᱼᱟ ᱡᱚᱛᱚ᱾ ᱱᱚᱣᱟ ᱠᱚᱫᱚ ᱦᱟᱸᱜ ᱤᱭᱟᱹ ᱥᱟᱢᱟᱱ ᱠᱟᱱᱟ ᱡᱚᱛᱚ᱾ ᱠᱮᱢᱨᱟᱢᱮᱱ, ᱮᱠᱴᱚᱨ ᱟᱨ ᱪᱤᱞᱤ ᱤᱭᱟᱹ ᱠᱚ ᱡᱚᱛᱚ ᱱᱚᱰᱮ ᱜᱮ ᱢᱮᱱᱟᱜ ᱟᱠᱟᱫ ᱞᱮᱭᱟ᱾ ᱚᱱᱟ ᱵᱮᱱᱟᱣ ᱦᱩᱭᱩᱜ ᱜᱮᱭᱟ᱾ ᱵᱮᱱᱟᱣ ᱦᱩᱭᱩᱜ ᱠᱟᱱᱟ, ᱱᱤᱛᱚᱝ ᱥᱩᱴᱤᱝ ᱨᱮ ᱢᱮᱱᱟᱜ ᱟᱠᱟᱫ ᱞᱮᱭᱟ᱾ ᱱᱚᱜᱼᱚ ᱱᱚᱝᱠᱟ ᱱᱩᱠᱤᱱ ᱦᱤᱡᱩᱜ ᱠᱟᱱᱟ ᱠᱤᱱ, ᱧᱮᱞ ᱢᱮ ᱪᱮᱫ ᱞᱮᱠᱟ ᱨᱟᱹᱥᱠᱟᱹ ᱨᱮ ᱢᱮᱱᱟᱜ ᱟᱠᱟᱫ ᱠᱤᱱᱟ᱾ ᱫᱮᱞᱟ ᱵᱚᱱ ᱛᱚᱵᱮ ᱠᱷᱟᱱ ᱱᱤᱛᱚᱜ ᱢᱟᱲᱟᱝ ᱥᱮᱱ, ᱢᱟᱲᱟᱝ ᱥᱮᱱ ᱨᱮ ᱟᱨ ᱢᱤᱫᱴᱟᱝ ᱥᱩᱴᱤᱝ ᱞᱳᱠᱮᱥᱚᱱ ᱞᱮ ᱧᱮᱞ ᱟᱠᱟᱫᱼᱟ, ᱮᱱᱠᱷᱟᱱ ᱚᱸᱰᱮ ᱟᱨ ᱫᱚ ᱵᱚᱱ ᱥᱩᱴᱤᱝ ᱧᱚᱜ ᱞᱮᱜᱮ, ᱚᱱᱟ ᱯᱚᱨᱮᱛᱮ᱾ ᱦᱚᱸ, ᱫᱮᱞᱟ ᱵᱚᱱ ᱛᱚᱵᱮ ᱠᱷᱟᱱ ᱞᱳᱠᱮᱥᱚᱱ ᱟᱨ ᱢᱤᱫᱴᱟᱝ ᱧᱟᱢ ᱮᱱᱟ, ᱦᱟᱹᱱᱤ ᱜᱚᱢᱠᱮ ᱛᱟᱞᱮ ᱧᱟᱢ ᱠᱮᱜᱼᱟ, ᱟᱞᱮ ᱰᱟᱭᱨᱮᱠᱴᱚᱨ᱾ ᱱᱤᱛᱚᱝ ᱫᱚ ᱵᱮᱥ ᱴᱷᱤᱠ ᱟᱯᱮᱭᱟᱜ ᱢᱚᱱᱳᱨᱚᱧᱡᱚᱱ ᱵᱟᱠᱷᱨᱟ ᱛᱮ ᱟᱞᱮ ᱞᱮ ᱥᱩᱴᱤᱝ ᱵᱟᱲᱟ ᱧᱚᱜ ᱞᱮᱜᱮ, ᱚᱱᱟ ᱯᱚᱨᱮᱛᱮ ᱟᱫᱚ ᱪᱟᱞᱟᱜ ᱦᱩᱭᱩᱜᱼᱟ ᱯᱟᱞᱮᱱᱚᱜ ᱱᱟᱦᱟᱜ᱾ ᱫᱮᱞᱟ ᱵᱚᱱ ᱛᱚᱵᱮ ᱠᱷᱟᱱ ᱱᱚᱰᱮ ᱥᱮᱴᱟᱯ ᱠᱚ ᱵᱮᱱᱟᱣ ᱧᱚᱜ ᱯᱟᱲᱟᱜᱼᱟ᱾ ᱱᱤᱛᱚᱝ ᱫᱚ ᱫᱟᱫᱟ ᱠᱟᱱᱟᱭ ᱛᱟᱞᱮ, ᱫᱟᱫᱟ ᱦᱟᱸᱜ ᱱᱤᱛᱚᱝ ᱫᱚ ᱪᱟᱹᱞᱩᱜᱼᱟ, ᱫᱟᱫᱟ᱾ ᱦᱮᱸ, ᱟᱞᱮ ᱨᱤᱱ ᱧᱮᱞ ᱠᱤᱱ ᱯᱮ ᱛᱟᱵᱚᱱ᱾ ᱢᱟᱥᱛᱤ ᱴᱟᱭᱤᱢ ᱨᱮ ᱧᱮᱞ ᱠᱤᱱ ᱩᱱᱤ ᱜᱤᱫᱽᱨᱟᱹ ᱟᱹᱰᱤ ᱠᱚᱥᱴ ᱪᱮᱦᱨᱟ ᱠᱤᱱ ᱵᱩᱡᱷᱟᱹᱣᱮᱫᱼᱟ᱾ ᱫᱮᱞᱟ ᱵᱚᱱ ᱛᱚᱵᱮ ᱱᱚᱰᱮ ᱱᱟᱥᱮᱱᱟᱜ ᱨᱤᱞ ᱯᱷᱤᱞ ᱞᱮ ᱵᱮᱱᱟᱣ ᱧᱚᱜ ᱠᱮᱜᱼᱟ, ᱟᱯᱮ ᱨᱤᱞ ᱨᱮᱯᱮ ᱧᱮᱞ ᱧᱟᱢᱮᱫᱼᱟ ᱱᱟᱦᱟᱜ ᱯᱟᱞᱮᱱᱚᱜ᱾ ᱟᱨ ᱱᱤᱛᱚᱜ ᱫᱚ ᱢᱟᱲᱟᱝ ᱥᱮᱱ ᱵᱚᱱ, ᱱᱚᱰᱮ ᱵᱟᱺᱫᱤ ᱦᱩᱲᱩ ᱠᱚ ᱫᱚᱦᱚ ᱟᱠᱟᱫᱼᱟ ᱠᱚ ᱢᱮᱱᱟ᱾ ᱪᱮᱫ ᱠᱟᱱ ᱪᱚ ᱵᱟᱵᱚᱱ ᱵᱟᱲᱟᱭᱟ ᱵᱚᱭᱦᱟ ᱟᱵᱚ ᱦᱚᱸ᱾ ᱵᱟᱺᱫᱤ ᱦᱩᱲᱩ ᱞᱮᱠᱟᱜᱮ ᱥᱮᱫᱟᱭ ᱟᱵᱚ ᱫᱚ ᱱᱚᱝᱠᱟ ᱜᱮ ᱫᱷᱚᱱ ᱥᱚᱢᱯᱚᱛᱤ ᱤᱭᱟᱹ ᱵᱟᱠᱷᱨᱟ ᱫᱚ ᱱᱚᱝᱠᱟ ᱜᱮᱵᱚᱱ ᱫᱚᱦᱚᱭ ᱛᱟᱦᱮᱸᱫ᱾ ᱮᱱᱠᱷᱟᱱ ᱱᱚᱣᱟ ᱵᱷᱤᱛᱨᱤ ᱨᱮ ᱯᱟᱞᱮᱱᱚᱜ ᱵᱷᱤᱛᱨᱤ ᱨᱮᱦᱚᱸ ᱛᱟᱦᱮᱸ ᱠᱟᱱ ᱛᱟᱠᱚᱣᱟ ᱡᱟᱦᱟᱸ ᱛᱤᱱᱟᱹᱜ ᱜᱩᱨᱩ ᱠᱚ ᱪᱤᱞᱤ ᱠᱚ ᱛᱟᱦᱮᱸ ᱠᱟᱱᱟ, ᱩᱱᱠᱩ ᱠᱚ ᱵᱟᱠᱷᱨᱟ ᱤᱭᱟᱹ ᱠᱟᱱᱟ᱾ ᱟᱵᱚ ᱵᱚᱱ ᱵᱟᱲᱟᱭᱟ᱾ ᱡᱚᱛᱚ ᱠᱷᱚᱱ ᱨᱟᱹᱥᱠᱟᱹ ᱨᱮ ᱢᱮᱱᱟᱜ ᱠᱟᱫᱟ ᱟᱞᱮᱭᱤᱡ ᱵᱮᱵᱤ, ᱧᱮᱞᱮ ᱯᱮ᱾ ᱮᱠᱫᱚᱢ ᱮᱱᱟᱭ ᱢᱮᱱᱮᱫᱼᱟ, ᱤᱧ ᱫᱚ ᱮᱠᱵᱟᱨᱮ ᱡᱮᱠᱮᱴ ᱦᱚᱨᱚᱜ ᱟᱹᱧ ᱵᱤᱱ, ᱡᱮᱠᱮᱴ᱾ ᱩᱱᱤ ᱧᱮᱞᱮ ᱯᱮ, ᱚᱠᱟ ᱥᱮᱫ ᱫᱟᱹᱲ ᱠᱮᱜᱼᱟᱭ, ᱫᱟᱹᱲ ᱠᱮᱜᱼᱟᱭ᱾ ᱵᱮᱵᱤ, ᱦᱟᱯᱮ, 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 ᱦᱟᱯᱮ᱾ ᱟᱨ ᱱᱚᱣᱟ ᱯᱚᱨᱮ ᱦᱟᱱᱟ ᱯᱟᱦᱴᱟ ᱵᱚᱱ ᱪᱟᱞᱟᱜᱼᱟ ᱱᱟᱦᱟᱜ, ᱦᱟᱱᱟ ᱯᱟᱦᱴᱟ ᱵᱚᱱ ᱧᱮᱞᱟ ᱚᱱᱛᱮ ᱨᱮ ᱪᱮᱫ ᱢᱮᱱᱟᱜᱼᱟ᱾ ᱢᱟᱲᱟᱝ ᱦᱚᱸᱞᱮ ᱧᱮᱞ ᱦᱚᱪᱚ ᱟᱠᱟᱫ ᱯᱮᱭᱟ, ᱮᱱᱨᱮᱦᱚᱸ ᱟᱨ ᱫᱚ ᱱᱚᱣᱟ ᱠᱚᱫᱚ ᱯᱮ ᱦᱤᱲᱤᱧ ᱠᱮᱜᱼᱟ᱾ ᱟᱨᱦᱚᱸ ᱱᱟᱣᱟᱱ ᱠᱚ ᱡᱟᱦᱟᱸᱭ ᱯᱮ ᱦᱮᱡ ᱟᱠᱟᱱ ᱱᱟᱦᱟᱜ ᱪᱮᱱᱮᱞ ᱨᱮ, ᱩᱱᱠᱩ ᱠᱚ ᱵᱟᱠᱷᱨᱟ ᱛᱮ ᱫᱮᱞᱟ ᱵᱚᱱ ᱱᱤᱛᱚᱝ ᱫᱚ᱾ ᱜᱮ ᱱᱟᱣᱟᱜ ᱜᱮᱭᱟ ᱪᱮ? ᱱᱚᱜᱼᱚᱭ ᱧᱮᱞᱮᱫ ᱜᱮᱭᱟ ᱯᱮ ᱱᱟᱦᱟᱜ, ᱛᱟᱲᱟᱢ ᱟᱠᱟᱫ ᱞᱮ᱾ ᱜᱟᱹᱰᱤ ᱢᱚᱴᱚᱨ ᱢᱟ ᱵᱟᱠᱚ ᱤᱫᱤ ᱦᱚᱪᱚᱣᱟᱜᱼᱟ, ᱚᱱᱟ ᱦᱚᱸ ᱡᱚᱛᱚ ᱠᱚ ᱵᱟᱲᱟᱭ ᱜᱮᱭᱟ ᱛᱟᱵᱚᱱᱟ᱾ ᱦᱟᱱᱟ ᱯᱟᱥᱴᱟ ᱩᱱᱠᱩ ᱢᱚᱝᱠ ᱠᱚ ᱢᱮᱱᱟᱜ ᱠᱚᱣᱟ, ᱩᱱᱠᱩ ᱵᱩᱫᱽᱫᱷᱤᱥᱴ ᱡᱟᱦᱟᱸ ᱛᱤᱱᱟᱹᱜ ᱩᱱᱠᱩ ᱠᱚ᱾ ᱟᱨ ᱵᱮᱵᱤ ᱦᱮᱞᱳ ᱟᱯᱮ ᱠᱟᱱᱟᱭ, ᱥᱟᱹᱜᱩᱱ ᱥᱮᱛᱟᱜ ᱡᱟᱦᱟᱸ ᱛᱤᱱ ᱨᱮᱜᱮ ᱢᱮᱛᱟ ᱯᱮ ᱠᱟᱱᱟᱭ᱾ ᱱᱩᱠᱩ ᱧᱮᱞ ᱧᱚᱜ ᱠᱚᱯᱮ, ᱱᱩᱠᱩ ᱫᱚ ᱤᱭᱟᱹ ᱠᱟᱱᱟ ᱠᱚ, ᱡᱟᱦᱟᱸ ᱵᱩᱫᱽᱫᱷᱚ ᱫᱷᱚᱨᱢᱚ ᱡᱟᱦᱟᱸ ᱠᱚ ᱦᱟᱛᱟᱣ ᱟᱠᱟᱫᱼᱟ, ᱩᱱᱠᱩ ᱠᱟᱱᱟ ᱠᱚ, ᱦᱮᱡ ᱟᱠᱟᱱᱟ ᱠᱚ ᱮᱴᱟᱜ ᱠᱷᱚᱱ ᱦᱟᱸᱜ᱾ ᱫᱮᱞᱟ ᱵᱚᱱ ᱱᱤᱛᱚᱝ ᱫᱚ ᱵᱟᱹᱭ ᱵᱟᱹᱭ ᱛᱮ ᱚᱰᱚᱠᱚᱜ ᱯᱟᱦᱴᱟ ᱞᱮ ᱢᱚᱦᱰᱟᱭᱮᱱᱟ, ᱪᱮ ᱚᱰᱚᱠ ᱞᱮᱱ ᱜᱮᱵᱚᱱ᱾ ᱟᱨ ᱚᱱᱟ ᱯᱚᱨᱮᱛᱮ ᱟᱨ ᱢᱤᱫ ᱴᱷᱮᱱ ᱚᱠᱟ ᱨᱮᱵᱚᱱ ᱪᱟᱞᱟᱜᱼᱟ, ᱚᱱᱛᱮ ᱵᱚᱱ᱾ ᱦᱮᱸ, ᱢᱟᱲᱟᱝ ᱥᱮᱫ ᱞᱮ ᱫᱮᱠᱷᱟᱣ ᱟᱯᱮᱭᱟ ᱱᱟᱦᱟᱜ᱾ ᱱᱤᱛᱚᱜ ᱯᱷᱳᱴᱳ ᱥᱮᱥᱚᱱ ᱠᱚ, ᱨᱤᱞᱥ ᱠᱚ ᱟᱨ ᱵᱷᱤᱰᱤᱭᱳ ᱠᱚ ᱡᱚᱛᱚ ᱦᱩᱭᱱᱟ᱾ ᱟᱨ ᱯᱩᱨᱟᱹ ᱫᱚ ᱵᱟᱝ ᱜᱮ, ᱱᱤᱝᱠᱟᱹ ᱫᱷᱟᱨᱟ ᱜᱮᱞᱮ ᱫᱮᱠᱷᱟᱣ ᱟᱯᱮᱭᱟ ᱛᱮᱦᱮᱧ ᱫᱚ᱾ ᱟᱨᱦᱚᱸ ᱢᱤᱫ ᱫᱤᱱ ᱱᱟᱦᱟᱜ᱾ ᱫᱮᱞᱟ ᱵᱚᱱ ᱱᱤᱛᱚᱝ ᱫᱚ ᱵᱟᱹᱭ ᱵᱟᱹᱭ ᱛᱮ ᱚᱰᱚᱠᱚᱜ ᱯᱟᱦᱴᱟ ᱞᱮ ᱢᱚᱦᱰᱟᱭᱮᱱᱟ, ᱪᱮ ᱚᱰᱚᱠ ᱞᱮᱱ ᱜᱮᱵᱚᱱ᱾ ᱟᱨ ᱚᱱᱟ ᱯᱚᱨᱮᱛᱮ ᱟᱨ ᱢᱤᱫ ᱴᱷᱮᱱ ᱚᱠᱟ ᱨᱮᱵᱚᱱ ᱪᱟᱞᱟᱜᱼᱟ, ᱚᱱᱛᱮ ᱵᱚᱱ᱾ ᱦᱮᱸ, ᱢᱟᱲᱟᱝ ᱥᱮᱫ ᱞᱮ ᱫᱮᱠᱷᱟᱣ ᱟᱯᱮᱭᱟ ᱱᱟᱦᱟᱜ᱾ ᱱᱤᱛᱚᱜ ᱯᱷᱳᱴᱳ ᱥᱮᱥᱚᱱ ᱠᱚ, ᱨᱤᱞᱥ ᱠᱚ ᱟᱨ ᱵᱷᱤᱰᱤᱭᱳ ᱠᱚ ᱡᱚᱛᱚ ᱦᱩᱭᱱᱟ᱾ ᱟᱨ ᱯᱩᱨᱟᱹ ᱫᱚ ᱵᱟᱝ ᱜᱮ, ᱱᱤᱝᱠᱟᱹ ᱫᱷᱟᱨᱟ ᱜᱮᱞᱮ ᱫᱮᱠᱷᱟᱣ ᱟᱯᱮᱭᱟ ᱛᱮᱦᱮᱧ ᱫᱚ᱾ ᱟᱨᱦᱚᱸ ᱢᱤᱫ ᱫᱤᱱ ᱱᱟᱦᱟᱜ᱾ ᱱᱚᱜᱼᱚᱭ ᱱᱤᱛᱚᱝ ᱫᱚ ᱵᱟᱦᱨᱮ ᱞᱮ ᱚᱰᱚᱠᱮᱱ ᱛᱟᱵᱚᱱᱟ᱾ ᱪᱚᱥᱢᱟ ᱛᱮ ᱵᱟᱭ ᱧᱮᱞᱚᱜ ᱠᱟᱱᱟ, ᱪᱚᱥᱢᱟᱧ ᱚᱪᱚᱜ ᱠᱮᱜᱼᱟ᱾ ᱱᱚᱜᱼᱚᱭ ᱚᱱᱟ ᱥᱟᱭᱤᱰ ᱨᱮᱱᱟᱜ ᱪᱮᱫ ᱪᱮᱫ ᱢᱮᱱᱟᱜᱼᱟ, ᱚᱱᱟ ᱨᱮᱱᱟᱜ ᱠᱚ ᱫᱮᱠᱷᱟᱣ ᱠᱟᱜᱼᱟ᱾ ᱟᱨ ᱱᱚᱜᱼᱚᱭ ᱱᱤᱛᱚᱝ ᱫᱚ ᱫᱚᱠᱟᱱ ᱠᱚ ᱟᱨᱦᱚᱸ ᱞᱮ ᱧᱟᱢ ᱠᱮᱜᱼᱟ᱾ ᱧᱟᱢ ᱠᱮᱜᱼᱟ ᱞᱮ ᱫᱚᱠᱟᱱ ᱠᱚ᱾ ᱱᱚᱣᱟ ᱫᱚᱠᱟᱱ ᱫᱷᱟᱨᱮ ᱫᱷᱟᱨᱮ ᱛᱮ ᱱᱤᱛᱚᱝ ᱫᱚ ᱮᱠᱫᱚᱢ ᱪᱟᱞᱟᱜ ᱠᱟᱱᱟ ᱵᱚᱱ ᱱᱟᱦᱟᱜ ᱟᱨ ᱢᱤᱫᱴᱮᱱ ᱡᱟᱭᱜᱟ, ᱱᱩᱠᱩᱣᱟᱜ ᱜᱮ᱾ ᱟᱨ ᱩᱱᱫᱤᱱ ᱫᱚ ᱱᱚᱝᱠᱟ ᱨᱳᱰ ᱠᱚ ᱵᱟᱭ ᱛᱟᱦᱮᱸ ᱠᱟᱱᱟ, ᱱᱤᱛᱚᱜ ᱫᱚ ᱪᱮᱦᱨᱟ ᱠᱮᱜᱼᱟ ᱠᱚ ᱨᱳᱰ ᱠᱚ ᱡᱚᱛᱚᱣᱟᱜ᱾ ᱩᱱᱫᱤᱱ ᱫᱚ ᱪᱮᱦᱨᱟ ᱵᱟᱭ ᱛᱟᱦᱮᱸ ᱠᱟᱱᱟ, ᱱᱩᱭ ᱢᱤᱫᱴᱟᱝ ᱪᱮᱫ ᱪᱚᱭ ᱟᱹᱠᱷᱨᱤᱧᱮᱜᱼᱟᱭ, ᱱᱟᱯᱟᱭ ᱵᱩᱡᱷᱟᱹᱜ ᱠᱟᱱᱟ᱾ ᱡᱟᱦᱟᱸᱭ ᱯᱮ ᱦᱤᱡᱩᱜᱼᱟ, ᱟᱞᱚᱯᱮ ᱢᱤᱥ ᱛᱟᱵᱚᱱᱟ᱾ ᱱᱚᱜᱼᱚᱭ ᱱᱟᱦᱟᱜ ᱢᱟᱲᱟᱝ ᱥᱮᱫ ᱦᱚᱲ ᱵᱩᱨᱩᱫ ᱵᱩᱨᱩᱫ ᱠᱚ ᱦᱤᱡᱩᱜ ᱠᱟᱱᱟ ᱟᱨ ᱟᱞᱮ ᱦᱚᱸ ᱱᱟᱦᱟᱜ ᱚᱱᱛᱮ ᱜᱮᱞᱮ ᱪᱟᱞᱟᱜ ᱠᱟᱱᱟ᱾ ᱫᱮᱞᱟ ᱵᱚᱱ ᱛᱚᱵᱮ, ᱠᱚᱱᱴᱤᱱᱤᱭᱩ ᱨᱮ ᱛᱟᱦᱮᱱ ᱯᱮ ᱛᱟᱵᱚᱱ, ᱦᱮᱸ ᱪᱮ? ᱫᱮᱞᱟ ᱵᱚᱱ ᱱᱤᱛᱚᱝ ᱫᱚ ᱵᱟᱹᱭ ᱵᱟᱹᱭ ᱛᱮ ᱚᱰᱚᱠᱚᱜ ᱯᱟᱦᱴᱟ ᱞᱮ ᱢᱚᱦᱰᱟᱭᱮᱱᱟ, ᱪᱮ ᱚᱰᱚᱠ ᱞᱮᱱ ᱜᱮᱵᱚᱱ᱾ ᱟᱨ ᱚᱱᱟ ᱯᱚᱨᱮᱛᱮ ᱟᱨ ᱢᱤᱫ ᱴᱷᱮᱱ ᱚᱠᱟ ᱨᱮᱵᱚᱱ ᱪᱟᱞᱟᱜᱼᱟ, ᱚᱱᱛᱮ ᱵᱚᱱ᱾ ᱦᱮᱸ, ᱢᱟᱲᱟᱝ ᱥᱮᱫ ᱞᱮ ᱫᱮᱠᱷᱟᱣ ᱟᱯᱮᱭᱟ ᱱᱟᱦᱟᱜ᱾ ᱱᱤᱛᱚᱜ ᱯᱷᱳᱴᱳ ᱥᱮᱥᱚᱱ ᱠᱚ, ᱨᱤᱞᱥ ᱠᱚ ᱟᱨ ᱵᱷᱤᱰᱤᱭᱳ ᱠᱚ ᱡᱚᱛᱚ ᱦᱩᱭᱱᱟ᱾ ᱟᱨ ᱯᱩᱨᱟᱹ ᱫᱚ ᱵᱟᱝ ᱜᱮ, ᱱᱤᱝᱠᱟᱹ ᱫᱷᱟᱨᱟ ᱜᱮᱞᱮ ᱫᱮᱠᱷᱟᱣ ᱟᱯᱮᱭᱟ ᱛᱮᱦᱮᱧ ᱫᱚ᱾ ᱟᱨᱦᱚᱸ ᱢᱤᱫ ᱫᱤᱱ ᱱᱟᱦᱟᱜ᱾ ᱱᱚᱣᱟ ᱵᱷᱤᱰᱤᱭᱳ ᱫᱚ ᱤᱱᱟᱹᱜ ᱜᱮᱵᱚᱱ ᱢᱩᱪᱟᱹᱫᱮᱜᱼᱟ᱾ ᱟᱨᱦᱚᱸ ᱫᱮᱞᱟ ᱵᱚᱱ ᱢᱟᱲᱟᱝ ᱥᱮᱱ ᱱᱟᱦᱟᱜ, ᱟᱨ ᱡᱟᱦᱟᱸ ᱛᱤᱱᱟᱹᱜ ᱢᱮᱱᱟᱜᱼᱟ ᱚᱱᱟ ᱵᱟᱫ ᱵᱟᱹᱠᱤ ᱟᱨ ᱢᱤᱫᱴᱟᱝ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱧᱮᱞ ᱯᱮ ᱛᱟᱵᱚᱱ ᱱᱟᱦᱟᱜ, ᱚᱱᱟ ᱨᱮᱵᱚᱱ ᱫᱮᱠᱷᱟᱣ ᱟᱯᱮᱭᱟᱞᱮ᱾ ᱟᱨ ᱱᱤᱛᱚᱝ ᱫᱷᱟᱹᱨᱤᱡ ᱫᱚ ᱤᱱᱠᱟᱹ ᱜᱮ᱾ ᱢᱟ ᱛᱚᱵᱮ ᱠᱷᱟᱱ ᱥᱟᱜᱮᱱ ᱥᱟᱠᱟᱢ ᱯᱟᱦᱴᱟ ᱥᱮᱱ ᱠᱷᱚᱱ ᱥᱟᱹᱜᱩᱱ ᱡᱚᱦᱟᱨ᱾ ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱯᱮ ᱛᱟᱵᱚᱱ᱾ ᱟᱨ ᱡᱟᱦᱟᱸᱭ ᱠᱚᱯᱮ ᱱᱟᱣᱟ ᱜᱮᱭᱟ, ᱩᱱᱠᱩ ᱥᱟᱵᱥᱠᱨᱟᱭᱤᱵ ᱧᱚᱜ ᱛᱚᱨᱟ ᱠᱟᱜ ᱯᱮ᱾ ᱢᱟ ᱛᱚᱵᱮ ᱠᱷᱟᱱ ᱥᱟᱜᱮᱱ ᱥᱟᱠᱟᱢ ᱯᱟᱦᱴᱟ ᱥᱮᱱ ᱠᱷᱚᱱ ᱟᱨ ᱫᱚᱦᱲᱟ ᱢᱩᱪᱟᱹᱫ ᱡᱚᱦᱟᱨ᱾